ᱫᱚ ᱢᱟᱱᱮ ᱥᱤᱵᱩ ᱥᱚᱨᱮᱱᱟᱜ ᱟᱱᱫᱳᱞᱚᱱ ᱫᱚ ᱯᱩᱨᱟᱹ ᱜᱮᱢ ᱧᱮᱞᱮᱜᱼᱟ? ᱦᱮᱸ, ᱧᱮᱞ ᱜᱮ᱾ ᱪᱮᱫ ᱞᱮᱠᱟ ᱦᱩᱭ ᱞᱮᱱᱟ? ᱧᱮᱞ ᱜᱮ, ᱡᱮᱥᱮ ᱥᱤᱵᱩ ᱥᱚᱨᱮᱱ ᱧᱮᱞ ᱢᱮ, ᱮᱱᱟᱝ ᱥᱤᱵᱩ ᱥᱚᱨᱮᱱᱮ ᱯᱟᱹᱧᱪᱤ ᱫᱷᱩᱛᱤᱭᱮᱫ ᱛᱟᱦᱮᱸᱫ ᱟᱨ ᱢᱤᱫᱴᱮᱡ ᱵᱷᱟᱹᱠᱩᱣᱟᱹᱭ ᱜᱚᱜ ᱮᱫ ᱛᱟᱦᱮᱸᱫ᱾ ᱚᱱᱠᱟ ᱞᱮ ᱫᱟᱬᱟ ᱟᱠᱟᱫᱼᱟ᱾ ᱟᱪᱪᱷᱟ, ᱟᱪᱪᱷᱟ᱾ ᱥᱤᱵᱩ ᱥᱚᱨᱮᱱ ᱡᱮ ᱡᱟᱦᱟᱸ ᱛᱟᱦᱟᱸ ᱜᱮ ᱱᱤᱛᱚᱜ ᱪᱤᱨᱩᱰᱤ ᱨᱮ ᱦᱮᱱᱟᱜ ᱥᱮ, ᱢᱮᱱ ᱠᱚ ᱵᱚᱞᱮ ᱚᱸᱰᱮ ᱠᱚ ᱟᱹᱰᱤ ᱦᱚᱲ ᱠᱚ ᱜᱚᱡ ᱞᱮᱱᱟ᱾ ᱦᱮᱸ, ᱦᱮᱸ, ᱥᱟᱹᱨᱤ ᱜᱮ᱾ ᱥᱟᱹᱨᱤ᱾ ᱪᱮᱫ ᱞᱮᱠᱟ ᱠᱟᱛᱮ ᱜᱩᱨᱩᱡᱤ ᱪᱤᱠᱟ ᱞᱮᱠᱟ ᱟᱠᱟᱫᱼᱟ, ᱚᱱᱟ ᱦᱚᱸᱧ ᱵᱟᱲᱟᱭ ᱜᱮᱭᱟ᱾ ᱟᱨ ᱚᱱᱟ ᱠᱚᱨᱮ ᱟᱭᱢᱟ ᱡᱟᱭᱜᱟ ᱞᱮ ᱫᱟᱬᱟ ᱟᱠᱟᱫᱼᱟ, ᱚᱠᱚᱭ ᱩᱱᱟᱹᱜ ᱫᱤᱥᱟᱹ ᱠᱟᱜ ᱠᱟᱱᱟ ᱚᱱᱟ ᱥᱚᱢᱚᱭ ᱨᱮ᱾ ᱰᱟᱺᱜᱩᱣᱟᱹ ᱵᱤᱫᱟᱹᱞ ᱤᱧ ᱛᱟᱦᱮᱸ ᱠᱟᱱᱟ᱾ ᱛᱟᱦᱞᱮ ᱩᱱ ᱥᱚᱢᱚᱭ ᱜᱚᱲᱚᱢᱵᱟ, ᱚᱱᱮ ᱡᱟᱦᱟᱸ ᱫᱤᱠᱩ ᱠᱚᱫᱚ ᱪᱮᱫ ᱠᱚ ᱢᱮᱱ ᱵᱟᱲᱟᱭᱮᱫ ᱛᱟᱦᱮᱸᱫ ᱡᱷᱟᱲᱠᱷᱚᱸᱰ ᱨᱮ? ᱩᱱ ᱥᱚᱢᱚᱭ ᱫᱚ ᱫᱤᱠᱩ ᱠᱚᱫᱚ ᱢᱟ ᱠᱚ ᱞᱟᱹᱲᱦᱟᱹᱭ, ᱥᱟᱞᱟ ᱟᱹᱫᱤᱵᱟᱹᱥᱤ ᱠᱚ ᱞᱟᱹᱲᱦᱟᱹᱭ ᱠᱟᱱᱟ, ᱩᱱᱠᱩ ᱢᱟ ᱟᱵᱚ ᱜᱚᱡ ᱠᱚ ᱞᱟᱹᱜᱤᱫ ᱛᱮᱭᱟᱨ᱾ ᱟᱪᱪᱷᱟ᱾ ᱢᱟᱱᱮ ᱠᱤ ᱡᱟᱢᱤᱱ ᱡᱟᱦᱟᱸ ᱨᱮ ᱥᱤ ᱫᱟ ᱥᱮ, ᱦᱳᱭ᱾ ᱦᱟᱹᱱᱤ ᱱᱤᱛ ᱦᱚᱸ ᱢᱮᱱᱟᱜ ᱜᱮᱭᱟ ᱥᱟᱜᱽᱨᱟᱢᱰᱤ ᱨᱮ, ᱫᱩᱨᱜᱟᱨᱟᱭᱰᱤ, ᱠᱟᱪᱷᱤ ᱢᱟᱲᱣᱟᱨᱤ, ᱚᱱᱟ ᱚᱲᱟᱜ ᱨᱮ ᱯᱮᱭᱟ ᱜᱟᱱ, ᱯᱩᱱᱭᱟ ᱜᱟᱱ ᱦᱚᱲ ᱠᱚ ᱡᱮᱨᱮᱫ ᱠᱟᱱᱟ᱾ ᱱᱩᱭ ᱫᱩᱨᱜᱟᱹ ᱢᱚᱱᱰᱚᱞ, ᱪᱤᱞᱤ ᱦᱟᱸᱜ ᱠᱚ ᱰᱟᱹᱦᱩᱨᱟ ᱥᱮ ᱵᱤᱨᱤᱭᱟ ᱢᱚᱱᱰᱚᱞ, ᱩᱱᱠᱩ ᱢᱤᱞᱟᱹᱣ ᱠᱟᱛᱮ ᱠᱚ ᱡᱮᱨᱮᱫ ᱠᱟᱱᱟ᱾ ᱱᱤᱛ ᱦᱚᱸ ᱚᱱᱟ ᱢᱮᱱᱟᱜ ᱜᱮᱭᱟ ᱚᱸᱰᱮ᱾ ᱥᱟᱹᱦᱤᱫ ᱟᱠᱟᱱ ᱠᱚ ᱤᱭᱟᱹ ᱠᱚ ᱵᱮᱱᱟᱣ ᱟᱠᱟᱫᱼᱟ᱾ ᱚ, ᱟᱵᱚᱨᱮᱱ ᱦᱚᱲ ᱠᱚ ᱡᱮᱨᱮᱫ ᱠᱟᱱᱟ? ᱦᱮᱸ, ᱜᱚᱡ ᱦᱚᱪᱚ ᱟᱠᱟᱱ ᱠᱚ᱾ ᱟᱪᱪᱷᱟ᱾ ᱚᱸᱰᱮ ᱥᱟᱹᱦᱤᱫ ᱟᱠᱟᱱ ᱠᱚ ᱥᱮ ᱡᱟᱦᱟᱸ ᱠᱚᱨᱮ, ᱦᱮᱸ᱾ ᱢᱟᱱᱮ ᱠᱤ ᱱᱚᱣᱟ ᱡᱟᱦᱟᱸ ᱠᱚᱨᱮ ᱠᱚ ᱥᱟᱹᱦᱤᱫ ᱞᱮᱱᱟ, ᱩᱱᱠᱩᱣᱟᱜ ᱤᱭᱟᱹ ᱠᱚ ᱵᱮᱱᱟᱣ ᱠᱮᱫᱟ ᱚᱱᱟ ᱫᱩᱨᱜᱟᱹ ᱨᱟᱭᱰᱤ ᱨᱮ᱾ ᱦᱮᱸ, ᱦᱮᱸ᱾ ᱠᱟᱪᱷᱤ ᱢᱟᱲᱣᱟ ᱨᱮᱭᱟᱜ ᱚᱲᱟᱜ ᱛᱟᱦᱮᱸ ᱠᱟᱱᱟ ᱚᱸᱰᱮ᱾ ᱟᱪᱪᱷᱟ᱾ ᱟᱫᱚ ᱩᱱᱤ ᱫᱚᱭ ᱫᱟᱹᱲ ᱠᱮᱫᱟ᱾ ᱟᱪᱪᱷᱟ᱾ ᱟᱫᱚ ᱟᱵᱚ ᱦᱚᱲ ᱜᱮᱠᱚ ᱚᱸᱰᱮ ᱠᱚ ᱱᱚᱜᱼᱚᱭ ᱮᱱᱛᱮ 4 ᱯᱷᱮᱵᱽᱨᱩᱣᱟᱨᱤ ᱦᱩᱭᱩᱜ ᱠᱟᱱᱟ ᱥᱮ ᱢᱤᱴᱤᱝ, ᱚᱸᱰᱮ ᱜᱮ ᱡᱟᱢᱟᱜ ᱦᱩᱭᱩᱜᱼᱟ, ᱤᱥᱠᱮ ᱵᱟᱫ 4 ᱯᱷᱮᱵᱽᱨᱩᱣᱟᱨᱤ ᱢᱤᱴᱤᱝ᱾ ᱟᱪᱪᱷᱟ, ᱟᱪᱪᱷᱟ᱾ ᱚ, ᱛᱚ ᱫᱤᱠᱩ ᱫᱚ ᱪᱮᱫ ᱠᱚ ᱢᱮᱱᱮᱫ ᱛᱟᱦᱮᱸᱫ, ᱢᱟᱱᱮ ᱵᱟᱠᱚ ᱜᱚᱲᱚ ᱟᱵᱚᱱ ᱠᱟᱱ ᱛᱟᱦᱮᱸᱫ, ᱩᱱᱠᱩ ᱫᱚ ᱟᱵᱚᱣᱟᱜ ᱵᱤᱨᱩᱫᱽ ᱵᱟᱠᱚ ᱜᱚᱲᱚ ᱟᱠᱟᱫ ᱵᱚᱱᱟ ᱥᱚᱢᱚᱭ ᱫᱚ᱾ ᱦᱮᱸ᱾ ᱱᱤᱛᱚᱜ ᱫᱚᱠᱚ ᱜᱚᱲᱚᱜ ᱠᱟᱱᱟ, ᱢᱮᱱ ᱫᱟᱠᱚ ᱡᱷᱟᱲᱠᱷᱚᱸᱰ ᱨᱮᱱᱟᱜ ᱡᱟᱞᱟ ᱱᱤᱛᱚᱜ ᱟᱹᱫᱤᱵᱟᱹᱥᱤᱭᱟᱜ ᱜᱮᱛᱚ ᱱᱤᱛᱚᱜ ᱠᱚ ᱠᱚᱭ ᱠᱟᱱᱟ᱾ ᱟᱨ ᱫᱤᱠᱩ ᱦᱚᱯᱚᱱ ᱧᱮᱞ ᱢᱮ, ᱩᱱᱤ ᱱᱤᱛᱚᱜ ᱦᱮᱢᱚᱱᱛ ᱥᱚᱨᱮᱱ ᱦᱚᱸᱭ ᱪᱟᱹᱞᱩ ᱠᱮᱫᱟ 1932 ᱠᱟ ᱠᱷᱟᱛᱤᱭᱟᱱ᱾ ᱵᱟᱭ ᱪᱟᱹᱞᱩ ᱟᱠᱟᱫᱼᱟ? ᱪᱟᱹᱞᱩ ᱟᱠᱟᱫᱟ᱾ ᱛᱚᱵᱮ? ᱱᱤᱛᱚᱜ ᱥᱟᱱᱟᱢ ᱦᱚᱲ ᱠᱚ ᱚᱱᱟ ᱠᱚ ᱢᱮᱱᱫᱟ 1932 ᱠᱷᱟᱛᱤᱭᱟᱱ ᱩᱱᱤᱭᱟᱜ ᱜᱮ ᱛᱚᱵᱮ ᱱᱚᱰᱮ ᱟᱥᱛᱷᱟᱭ ᱦᱚᱲ ᱠᱟᱱᱟᱭ᱾ ᱟᱨ ᱡᱟᱦᱟᱸᱭ ᱵᱟᱹᱱᱩᱜ ᱛᱟᱭᱟ ᱪᱮᱫ ᱩᱫᱩᱜᱟ? ᱟᱨ ᱪᱮᱫ ᱩᱱᱠᱩ ᱡᱚᱠᱷᱚᱱ ᱡᱷᱟᱲᱠᱷᱚᱸᱰ ᱞᱟᱹᱜᱤᱫ ᱥᱤᱵᱩ ᱥᱚᱨᱮᱱᱮ ᱩᱰᱩᱠ ᱮᱱᱟ ᱡᱷᱟᱲᱠᱷᱚᱸᱰ ᱟᱱᱫᱳᱞᱚᱱ ᱞᱟᱹᱜᱤᱫ, ᱡᱷᱟᱲᱠᱷᱚᱸᱰ ᱦᱟᱛᱟᱣ ᱞᱟᱹᱜᱤᱫ, ᱛᱚ ᱫᱤᱠᱩ ᱪᱮᱫ ᱠᱚ ᱢᱮᱱᱮᱫ ᱛᱟᱦᱮᱸᱫ ᱡᱮ ᱦᱟᱛᱟᱣ ᱫᱟᱲᱮᱭᱟᱜ ᱥᱮ ᱵᱟᱯᱮ ᱦᱟᱛᱟᱣ ᱫᱟᱲᱮᱭᱟᱜᱼᱟ? ᱫᱤᱠᱩ ᱫᱚᱠᱚ ᱢᱮᱱᱟ ᱵᱚᱞᱮ ᱡᱷᱟᱲᱠᱷᱚᱸᱰ ᱠᱮᱥᱮ ᱟᱞᱟᱜᱽ ᱠᱚᱛᱚ ᱨᱮ᱾ ᱦᱮᱸ᱾ ᱟᱫᱚᱧ ᱢᱮᱛᱟ ᱠᱟᱱᱟ, ᱫᱮᱠᱷᱮ, ᱟᱨ ᱡᱷᱟᱲᱠᱷᱚᱸᱰ ᱟᱫᱚ ᱱᱚᱝᱠᱟ ᱮᱱᱛᱮ ᱪᱟᱞᱟᱜ ᱟᱞᱮ ᱡᱟᱦᱟᱸ ᱠᱚᱨᱮ, ᱚᱱᱟ ᱯᱩᱞ ᱠᱚ ᱵᱮᱱᱟᱣ ᱠᱟᱜ ᱚᱸᱰᱮ, ᱚᱸᱰᱮᱧ ᱪᱟᱞᱟᱜ ᱛᱟᱦᱮᱱᱟ ᱤᱧ ᱫᱚ᱾ ᱪᱮᱫ ᱠᱚ ᱢᱮᱱᱟ ᱡᱮ? ᱚᱱᱟ ᱡᱷᱟᱲᱠᱷᱚᱸᱰ ᱠᱮᱥᱮ ᱞᱟᱹᱭ ᱡᱷᱟᱲᱠᱷᱚᱸᱰ᱾ ᱦᱮᱸ᱾ ᱟᱫᱚᱧ ᱢᱮᱱᱫᱟ, ᱠᱮᱥᱮ ᱞᱟᱵᱚ ᱡᱷᱟᱲᱠᱷᱚᱸᱰ? ᱦᱮᱸ᱾ ᱞᱟᱲᱠᱮ ᱞᱟᱵᱚ ᱡᱷᱟᱲᱠᱷᱚᱸᱰ᱾ ᱦᱮᱸ᱾ ᱟᱫᱚ ᱵᱟᱵᱟᱭ ᱠᱚ ᱱᱚᱝᱠᱟᱭᱟ, ᱦᱮᱸ᱾ ᱠᱩᱠᱩ ᱠᱮ ᱟᱲᱟ ᱜᱤᱨᱮ ᱣᱟᱞᱟ ᱦᱟᱭ ᱨᱮ᱾ ᱦᱮᱸ᱾ ᱟᱫᱚᱧ ᱢᱮᱛᱟ ᱠᱚᱣᱟ, ᱫᱮᱠᱷᱚ, ईंटा काहे बोले? जरूर एक दिन गिरते ही। ᱟᱨ ᱟᱞᱟᱜᱽ ᱮᱱ ᱠᱷᱟᱱ ᱛᱚ ᱪᱩᱠᱨᱤ ᱵᱚᱱᱫ ᱮᱱ ᱛᱟᱵᱚᱱᱟ ᱥᱮ᱾ ᱞᱟᱹᱲᱦᱟᱹᱭ ᱞᱟᱹᱲᱦᱟᱹᱭ ᱛᱮ ᱛᱚ ᱦᱩᱭᱱᱟ᱾ ᱟᱞᱟᱜᱽ ᱮᱱᱟ, ᱟᱨ ᱵᱤᱱᱟᱹ ᱞᱟᱹᱲᱦᱟᱹᱭ ᱛᱮ ᱠᱳᱭ ᱵᱷᱤ ᱥᱚᱢᱯᱚᱛᱤᱢ ᱡᱚᱠᱷᱟ ᱠᱟᱱᱟ? ᱵᱟᱢ ᱡᱚᱠᱷᱟ ᱠᱟᱱᱟ᱾ ᱜᱩᱨᱩ ᱡᱤ ᱞᱟᱹᱲᱦᱟᱹᱭ ᱮᱱᱟ ᱥᱮ, ᱥᱚᱢᱯᱚᱛᱤ ᱵᱚ ᱡᱚᱠᱷᱟ ᱮᱱᱟ᱾ ᱥᱮ ᱫᱚ ᱵᱟᱝ, ᱡᱷᱟᱲᱠᱷᱚᱸᱰ ᱨᱮᱱ ᱦᱚᱲ ᱡᱚᱛᱚ ᱜᱮᱵᱚ ᱡᱚᱠᱷᱟ ᱮᱱᱟ᱾ ᱡᱚᱛᱚ ᱜᱮᱵᱚᱱ ᱡᱚᱠᱷᱟ ᱮᱱᱟ᱾ ᱡᱟᱦᱟᱸᱭ ᱜᱮ ᱡᱷᱟᱲᱠᱷᱚᱸᱰ ᱨᱮ ᱢᱮᱱᱟᱜ ᱠᱚ, ᱡᱚᱛᱚ ᱠᱚ ᱡᱚᱠᱷᱟ᱾ ᱡᱟᱦᱟᱸᱭ ᱠᱚ ᱵᱤᱨᱳᱫᱮᱫ ᱛᱟᱦᱮᱱᱟ, ᱩᱱᱠᱩ ᱦᱚᱸ ᱡᱷᱟᱲᱠᱷᱚᱸᱰ ᱨᱮᱱ ᱠᱚ ᱡᱚᱠᱷᱟ ᱮᱱᱟ᱾ ᱥᱮᱱ ᱵᱟᱝ ᱫᱚ ᱵᱟᱝ ᱠᱟᱱᱟ᱾ ᱟᱪᱪᱷᱟ ᱜᱚᱲᱚᱢᱵᱟ, ᱡᱟᱦᱟᱸᱭ ᱱᱤᱛᱚᱜ ᱡᱮᱥᱮ ᱟᱵᱚ ᱫᱚ ᱟᱹᱫᱤᱵᱟᱹᱥᱤ ᱠᱟᱱᱟ ᱵᱚᱱ, ᱥᱮᱫᱟᱭ ᱠᱷᱚᱱ ᱯᱟᱥᱮ ᱟᱯᱮ ᱡᱚᱠᱷᱟᱡ ᱦᱚᱸ ᱟᱹᱰᱤ ᱡᱟᱹᱥᱛᱤ ᱯᱟᱥᱮ ᱟᱵᱚ ᱟᱹᱫᱤᱵᱟᱹᱥᱤ ᱫᱚᱠᱚ ᱦᱤᱨᱠᱷᱟᱹ ᱟᱵᱚᱱ ᱠᱟᱱ ᱛᱟᱦᱮᱸᱜᱼᱟ, ᱡᱮ ᱱᱩᱠᱩ ᱫᱚ ᱟᱹᱫᱤᱵᱟᱹᱥᱤ ᱠᱟᱱᱟ ᱠᱚ, ᱟᱹᱫᱤᱵᱟᱹᱥᱤ ᱠᱟᱱᱟ ᱠᱚ ᱢᱮᱱ ᱠᱟᱛᱮ᱾ ᱢᱮᱱᱠᱷᱟᱱ ᱱᱤᱛ ᱪᱤᱠᱟᱹᱭᱮᱱᱟ, ᱡᱷᱟᱲᱠᱷᱚᱸᱰ ᱵᱮᱱᱟᱣ ᱠᱟᱛᱮ ᱱᱩᱠᱩ ᱛᱤᱞᱤ, ᱱᱩᱠᱩ ᱢᱚᱱᱰᱚᱞ, ᱟᱨ ᱱᱩᱠᱩ ᱠᱩᱲᱵᱤ, ᱟᱨ ᱪᱤᱞᱤ ᱪᱤᱞᱤ ᱮᱴᱟᱜ ᱮᱴᱟᱜ ᱡᱟᱹᱛ ᱢᱮᱱᱟᱜ ᱠᱚᱣᱟ, ᱩᱱᱠᱩ ᱦᱚᱸ ᱱᱤᱛ ᱠᱚ ᱢᱮᱱᱫᱟ ᱵᱚᱞᱮ ᱟᱞᱮ ᱦᱚᱸᱞᱮ ᱟᱹᱫᱤᱵᱟᱹᱥᱤ ᱠᱟᱱ ᱜᱮᱭᱟ᱾ ᱛᱚ ᱱᱚᱣᱟ ᱨᱮ ᱪᱮᱫ? ᱦᱮᱸ, ᱱᱩᱠᱩ ᱫᱚᱠᱚ ᱢᱮᱱᱮᱫ ᱠᱟᱱ ᱜᱮᱭᱟ ᱟᱹᱫᱤᱵᱟᱹᱥᱤ᱾ ᱟᱵᱚ ᱫᱚ ᱞᱟᱵᱷ ᱵᱚ ᱡᱚᱠᱷᱟᱜ ᱠᱟᱱᱟ ᱥᱮ ᱟᱹᱫᱤᱵᱟᱹᱥᱤ᱾ ᱦᱳᱭ᱾ ᱠᱳᱭ ᱵᱷᱤ ᱦᱟᱨ ᱪᱤᱡᱽ ᱨᱮ ᱧᱮᱞ ᱵᱚᱱ, ᱱᱚᱣᱟ ᱠᱚᱭ ᱞᱟᱹᱜᱤᱫ ᱤᱭᱟᱹ ᱩᱰᱩᱝ ᱮᱱᱟ, ᱢᱟᱱᱮ ᱠᱤ ᱠᱳᱭ ᱵᱷᱤ ᱵᱤᱵᱷᱟᱜᱽ ᱠᱷᱚᱱ ᱩᱰᱩᱝ ᱮᱱᱟ ᱥᱟᱨᱵᱷᱤᱥ ᱞᱟᱹᱜᱤᱫ᱾ ᱟᱫᱚ ᱠᱚ ᱢᱮᱱᱫᱟ, "ᱥᱟᱞᱟ ᱟᱹᱫᱤᱵᱟᱹᱥᱤ ᱯᱟᱹᱦᱞᱮ ᱠᱚ ᱦᱟᱛᱟᱣᱮᱫ ᱠᱚᱣᱟ᱾ ᱟᱵᱚ ᱢᱟ ᱯᱤᱪᱷᱲᱤ ᱡᱟᱹᱛᱤ ᱢᱟ ᱠᱚᱢ ᱜᱮ ᱛᱟᱵᱚᱱ ᱦᱟᱨ ᱪᱤᱡᱽ ᱨᱮᱭᱟᱜ ᱦᱚᱲ ᱜᱮᱵᱚᱱ ᱞᱟᱦᱟᱜ ᱠᱟᱱᱟ᱾" ᱟᱫᱚ ᱪᱮᱫ ᱩᱱᱠᱩ ᱫᱚ ᱟᱹᱫᱤᱵᱟᱹᱥᱤ ᱨᱮᱱᱟᱜ ᱤᱭᱟᱹ ᱮᱢ ᱫᱚᱨᱠᱟᱨ ᱠᱚ, ᱡᱟᱹᱨᱩᱲ ᱠᱟᱱᱟ? ᱵᱟ, ᱢᱟᱦᱟᱛᱚ ᱡᱤ ᱠᱚ ᱢᱮᱱᱮᱫ ᱠᱟᱱ ᱜᱮᱭᱟ, ᱟᱹᱫᱤᱵᱟᱹᱥᱤ ᱟᱞᱮ ᱦᱚᱸᱞᱮ ᱞᱮᱠᱷᱟᱜ ᱠᱟᱱᱟ᱾ ᱦᱮᱸ᱾ ᱢᱟᱦᱟᱛᱚ ᱡᱮᱭᱥᱮ ᱠᱤ ᱠᱩᱲᱢᱤ ᱢᱟᱦᱟᱛᱚ ᱩᱱᱠᱩ ᱢᱮᱱᱫᱟ ᱟᱹᱫᱤᱵᱟᱹᱥᱤ ᱦᱚᱸᱞᱮ ᱞᱮᱠᱷᱟᱜ ᱠᱟᱱᱟ, ᱩᱱᱠᱩ ᱦᱚᱸᱛᱚ ᱫᱟᱣᱟᱫᱟᱨᱤ ᱠᱚ ᱫᱚᱦᱚ ᱟᱠᱟᱫᱟ, ᱱᱤᱛ ᱫᱟᱣᱟᱫᱟᱨᱤ ᱠᱚ ᱫᱚᱦᱚ ᱟᱠᱟᱫᱟ᱾ ᱦᱮᱸ᱾ ᱞᱮᱠᱤᱱ ᱟᱢᱟᱜ ᱪᱮᱫ ᱠᱟᱱᱟ ᱵᱚᱞᱮ ᱩᱱᱠᱩ ᱮᱢ ᱞᱟᱹᱠᱛᱤ ᱠᱟᱱᱟ ᱥᱮ ᱵᱟᱝ ᱮᱢ ᱞᱟᱹᱠᱛᱤ? ᱩᱱᱠᱩ ᱫᱚ ᱫᱮᱠᱷᱚ, ᱮᱢ ᱞᱟᱹᱠᱛᱤ ᱫᱚ ᱵᱟᱝ ᱠᱟᱱᱟ᱾ ᱟᱵᱚ ᱦᱚᱲ ᱦᱚᱯᱚᱱᱟᱜ ᱡᱟᱱᱟᱢ, ᱟᱵᱚ ᱫᱚᱠᱚ ᱢᱮᱱᱟ ᱦᱚᱲ ᱫᱚ ᱵᱤᱨ ᱵᱩᱨᱩ ᱨᱮᱱ ᱠᱟᱱᱟ ᱵᱚᱱ᱾ ᱦᱳᱭ᱾ ᱟᱨ ᱚᱸᱰᱮ ᱜᱮᱵᱚᱱ ᱡᱚᱱᱚᱢ ᱟᱠᱟᱱᱟ᱾ ᱟᱨ ᱱᱤᱛ ᱦᱚᱸ ᱵᱤᱨ ᱵᱩᱨᱩ ᱛᱟᱞᱟ ᱨᱮᱜᱮ ᱦᱮᱱᱟᱜ ᱵᱚᱱᱟ᱾ ᱡᱟᱦᱟᱸ ᱨᱮ ᱟᱹᱫᱤᱵᱟᱹᱥᱤ ᱦᱮᱱᱟᱜ ᱵᱚᱱᱟ, ᱧᱮᱞ ᱢᱮ ᱵᱤᱨ ᱵᱩᱨᱩ ᱢᱮᱱᱟᱜᱼᱟ᱾ ᱱᱤᱛ ᱦᱚᱸ ᱢᱮᱱᱟᱜ ᱜᱮᱭᱟ᱾ ᱡᱟᱦᱟᱸ ᱪᱟᱞᱟᱜ ᱢᱮ, ᱦᱟᱨ ᱡᱟᱭᱜᱟ ᱨᱮ ᱵᱤᱨ ᱵᱩᱨᱩᱢ ᱧᱟᱢᱟ᱾ ᱵᱤᱨ ᱵᱩᱨᱩ ᱠᱚ ᱧᱟᱢᱟ᱾ ᱫᱚᱦᱚ ᱟᱠᱟᱫ ᱵᱚ ᱛᱚ ᱥᱮ᱾ ᱟᱪᱪᱷᱟ ᱜᱚᱲᱚᱢᱵᱟ, ᱱᱤᱛᱚᱜ ᱢᱟ ᱡᱷᱟᱲᱠᱷᱚᱸᱰ ᱢᱟ ᱟᱵᱚ ᱟᱞᱟᱜᱽ ᱮᱱᱟ, ᱟᱨ ᱡᱷᱟᱲᱠᱷᱚᱸᱰ ᱞᱟᱹᱜᱤᱫ ᱟᱹᱰᱤ ᱯᱮ ᱞᱟᱹᱲᱦᱟᱹᱭ ᱠᱮᱫᱟ, ᱡᱟᱦᱟᱸᱢ ᱞᱟᱹᱭ ᱠᱮᱫ ᱛᱟᱵᱚᱱᱟ, ᱞᱟᱹᱲᱦᱟᱹᱭ ᱞᱮᱱ ᱜᱮᱭᱟ ᱯᱮ ᱥᱤᱵᱩ ᱥᱚᱨᱮᱱ ᱥᱟᱞᱟᱜ, ᱟᱢ ᱦᱚᱸ ᱟᱹᱰᱤ ᱜᱟᱱ ᱡᱟᱭᱜᱟ ᱨᱮᱢ ᱫᱟᱬᱟ ᱟᱠᱟᱫᱟ᱾ ᱦᱮᱸ᱾ ᱛᱚ ᱢᱟᱱᱮ ᱱᱤᱛᱚᱜ ᱡᱷᱟᱲᱠᱷᱚᱸᱰ ᱟᱞᱟᱜᱽ ᱮᱱᱟ, ᱟᱞᱟᱜᱽ ᱠᱟᱛᱮ ᱟᱵᱚ ᱪᱮᱫ ᱠᱚᱵᱚᱱ ᱧᱟᱢᱮᱫᱼᱟ ᱥᱮ ᱵᱟᱵᱚᱱ ᱧᱟᱢᱮᱫᱼᱟ, ᱥᱮ ᱟᱢ ᱟᱢᱟᱜ ᱢᱮᱱ ᱞᱮᱠᱟᱛᱮ ᱵᱚᱞᱮ ᱪᱮᱫ ᱠᱚ ᱧᱟᱢ ᱫᱚᱨᱠᱟᱨ ᱠᱟᱱᱟ, ᱟᱵᱚ ᱞᱟᱹᱜᱤᱫ ᱪᱮᱫ ᱠᱚ ᱦᱩᱭᱩᱜ ᱫᱚᱨᱠᱟᱨ? ᱫᱮᱠᱷᱚ, ᱡᱷᱟᱲᱠᱷᱚᱸᱰ ᱟᱞᱟᱜᱽ ᱠᱟᱛᱮ ᱟᱵᱚ ᱫᱚᱵᱚ ᱧᱟᱢᱮᱫ ᱠᱟᱱ ᱜᱮᱭᱟ, ᱵᱟᱵᱚ ᱧᱟᱢᱮᱫ ᱠᱟᱱᱟ᱾ ᱟᱵᱚ ᱦᱚᱲ ᱦᱚᱯᱚᱱ ᱩᱱᱟᱹᱜ ᱚᱫᱷᱤᱠᱟᱨ ᱵᱟᱹᱱᱩᱜ ᱵᱚᱱᱟ᱾ ᱪᱮᱫᱟᱜ? ᱡᱟᱦᱟᱸᱭ ᱵᱩᱫᱽᱫᱷᱤ ᱢᱮᱱᱟᱜ ᱛᱟᱭ ᱩᱱᱤ ᱢᱟᱭ ᱪᱟᱞᱟᱜ ᱠᱟᱱ ᱜᱮ, ᱩᱱᱤ ᱚᱠᱚᱭ ᱫᱚ ᱢᱮᱱᱟ ᱨᱚᱲ ᱫᱟᱲᱮᱭᱟᱜᱼᱟ᱾ ᱟᱨ ᱱᱤᱛᱚᱜ ᱦᱚᱸ ᱟᱵᱚᱣᱟᱜ ᱚᱫᱷᱤᱠᱟᱨ ᱢᱮᱱᱟᱜ ᱜᱮᱭᱟ᱾ ᱚᱱᱟ ᱚᱫᱷᱤᱠᱟᱨ ᱵᱚ ᱧᱮᱞ ᱛᱟᱵᱚᱱᱟ ᱛᱚᱵᱮ ᱥᱮ, ᱵᱟᱢ ᱚᱫᱷᱤᱠᱟᱨᱮᱢ ᱧᱮᱞ ᱞᱮ, ᱵᱟᱢ ᱪᱚᱠᱷᱟᱜᱼᱟ ᱪᱮᱫ ᱦᱚᱸ᱾ ᱦᱳᱭ, ᱦᱳᱭ᱾ ᱡᱮᱭᱥᱮ ᱠᱤ ᱱᱤᱛᱚᱜ ᱧᱮᱞ ᱢᱮ, ᱥᱚᱨᱠᱟᱨᱮ ᱮᱢᱚᱜ ᱠᱟᱱ ᱜᱮᱭᱟ, ᱧᱮᱞ ᱢᱮ, ᱵᱟᱠᱲᱤ ᱯᱟᱞᱚᱱ, ᱚᱲᱟᱜ ᱦᱚᱸ ᱯᱷᱟᱞᱱᱟ, ᱢᱟᱱᱮ ᱦᱟᱨ ᱪᱤᱡᱽ ᱨᱮᱭᱟᱜ ᱢᱟᱱᱮ ᱮᱢᱚᱜ ᱠᱟᱱ ᱜᱮᱭᱟ᱾ ᱟᱫᱚ ᱚᱱᱟᱢ ᱵᱮᱸᱜᱮᱫ ᱞᱩᱛᱩᱨᱟ ᱛᱚᱵᱮ ᱛᱚ ᱦᱩᱭᱩᱜᱼᱟ᱾ ᱚᱱᱟ ᱵᱮᱸᱜᱮᱫ ᱦᱩᱭᱩᱜ ᱛᱟᱢᱟ ᱡᱮ ᱚᱠᱟ ᱥᱮᱫ ᱠᱷᱚᱱ ᱧᱟᱢᱚᱜ ᱠᱟᱱᱟ, ᱚᱱᱛᱮ ᱠᱷᱚᱱ ᱤᱧ ᱦᱟᱛᱟᱣ ᱵᱟᱢ ᱵᱮᱸᱜᱮᱫ ᱞᱩᱛᱩᱨᱟᱜ ᱠᱷᱟᱱ ᱫᱚ ᱵᱟᱝ, ᱜᱷᱟᱨ ᱵᱮᱴᱷᱮ ᱞᱚ ᱠᱳᱭ ᱪᱤᱡᱽ ᱵᱟᱝ ᱧᱟᱢᱚᱜᱼᱟ᱾ ᱦᱮᱸ, ᱚᱱᱟᱜᱮ ᱡᱮ ᱡᱟᱦᱟᱸᱭ ᱮᱢᱚᱜ ᱠᱟᱱ ᱜᱮᱭᱟ, ᱟᱹᱰᱤ ᱠᱤᱪᱷᱩᱭ ᱮᱢᱚᱜ ᱠᱟᱱᱟ, ᱞᱮᱠᱤᱱ ᱚᱱᱟ ᱠᱚ ᱦᱟᱛᱟᱣ ᱨᱮᱱᱟᱜ ᱟᱵᱚᱣᱟᱜ ᱢᱟᱱᱮ ᱤᱭᱟᱹ ᱵᱟᱹᱱᱩᱜ ᱛᱟᱵᱚᱱᱟ, ᱵᱩᱫᱽᱫᱷᱤ ᱵᱟᱹᱱᱩᱜ ᱛᱟᱵᱚᱱᱟ ᱪᱮᱫ ᱞᱮᱠᱟ ᱠᱟᱛᱮ ᱚᱱᱟ ᱵᱚᱱ ᱦᱟᱛᱟᱣ ᱫᱟᱲᱮᱭᱟᱜᱼᱟ᱾ ᱦᱮᱸ, ᱛᱚ ᱡᱮᱭᱥᱮ ᱡᱟᱦᱟᱸ ᱨᱮ ᱡᱮᱭᱥᱮ ᱢᱟᱛᱠᱚᱢ ᱧᱩᱨᱩᱜ ᱠᱟᱱᱟ ᱥᱮ ᱪᱮᱫ, ᱢᱟᱛᱠᱚᱢ ᱧᱩᱨᱩᱜ ᱠᱟᱱᱟ, ᱛᱚ ᱧᱩᱨᱩᱜ ᱠᱟᱱ ᱠᱷᱟᱱ ᱫᱚ ᱢᱟᱛᱠᱚᱢ ᱵᱩᱴᱟᱹᱢ ᱪᱟᱞᱟᱜ ᱛᱚᱵᱮ ᱛᱚᱢ ᱧᱟᱢᱟ᱾ ᱟᱨ ᱱᱚᱰᱮ ᱠᱷᱚᱡ ᱜᱮᱢ ᱢᱮᱱᱟ, "ᱵᱟᱹᱧ ᱧᱟᱢ ᱮᱫᱟ", ᱵᱟᱠᱚ, ᱚᱠᱚᱭ ᱟᱹᱜᱩ ᱦᱚᱴᱚ ᱟᱢᱟ? ᱚᱸᱰᱮ ᱧᱩᱨᱩᱜᱼᱟ, ᱦᱟᱞᱟᱝ ᱠᱟᱛᱮᱢ ᱟᱹᱜᱩᱭᱟ ᱛᱚᱵᱮ ᱛᱚ᱾ ᱧᱩᱨᱩ ᱢᱟ ᱧᱩᱨᱩᱜ ᱠᱟᱱ ᱜᱮ, ᱚᱱᱟ ᱠᱟᱛᱷᱟ ᱠᱟᱱ ᱜᱮᱭᱟ᱾ ᱛᱚ ᱜᱚᱲᱚᱢᱵᱟ, ᱡᱮᱭᱥᱮ ᱱᱤᱛᱚᱜ ᱧᱮᱞᱚᱜ ᱠᱟᱱᱟ ᱡᱮᱭᱥᱮ ᱟᱵᱚᱨᱮᱱ, ᱡᱮ ᱞᱟᱦᱟ ᱫᱚ ᱮᱱᱛᱮ ᱩᱱᱟᱹᱜ ᱥᱠᱩᱞ ᱠᱚ ᱵᱟᱝ ᱛᱟᱦᱮᱸ ᱠᱟᱱᱟ, ᱛᱚ ᱱᱤᱛ ᱥᱠᱩᱞ ᱦᱩᱭ ᱠᱟᱛᱮ ᱦᱚᱸ ᱵᱟᱠᱚ ᱯᱟᱲᱦᱟᱣ ᱦᱚᱪᱚᱭᱮᱫ ᱠᱚᱣᱟ ᱜᱤᱫᱽᱨᱟᱹ ᱠᱚ᱾ ᱛᱚ ᱱᱚᱜᱼᱚ ᱱᱤᱭᱟᱹ ᱨᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱢᱟᱱᱮ ᱥᱠᱩᱞ ᱫᱚ ᱫᱮᱠᱷᱚ, ᱡᱟᱵ ᱜᱤᱫᱽᱨᱟᱹ ᱵᱟᱢ ᱯᱟᱲᱦᱟᱣ ᱦᱚᱪᱚᱭᱮᱭᱟ, ᱢᱟᱱ ᱞᱮ ᱠᱤ ᱱᱤᱛᱚᱜ ᱟᱞᱮ ᱟᱛᱳ ᱨᱮᱱᱟᱜ ᱟᱴᱢᱟ ᱠᱞᱟᱥ ᱯᱟᱲᱦᱟᱣ ᱨᱮᱭᱟᱜ, ᱴᱷᱤᱠ ᱦᱮ? ᱟᱴᱢᱟ ᱜᱷᱟᱹᱲᱤ ᱢᱟᱱ ᱞᱮ ᱥᱚᱵᱥᱮ ᱜᱟᱨᱡᱮᱱ ᱴᱷᱮᱱ ᱜᱮ ᱠᱚᱢᱡᱳᱨᱤ ᱢᱮᱱᱟᱜᱼᱟ᱾ ᱤᱧ ᱢᱮᱱᱫᱟ ᱜᱤᱫᱽᱨᱟᱹ ᱢᱮᱱᱟᱜ ᱠᱚᱣᱟ, ᱚᱸᱰᱮ ᱜᱤᱫᱽᱨᱟᱹᱢ ᱠᱩᱞᱤᱭᱟ ᱥᱮ ᱵᱟᱝ? ᱠᱚᱢ ᱥᱮ ᱠᱚᱢ ᱫᱚ ᱟᱛᱳ ᱨᱮ ᱥᱠᱩᱞ ᱢᱮᱱᱟᱜ ᱛᱟᱢᱟ, ᱤᱱᱟᱹ ᱫᱷᱟᱹᱵᱤᱡ ᱮᱢ ᱯᱟᱲᱦᱟᱣ ᱦᱚᱪᱚᱭᱟ᱾ ᱵᱟᱢ ᱫᱟᱲᱮᱭᱟᱜ ᱠᱷᱟᱡ ᱠᱚᱢ ᱥᱮ ᱠᱚᱢ ᱠᱳᱭ ᱵᱷᱤ ᱠᱟᱜᱚᱡᱽ ᱯᱚᱛᱚᱨ ᱦᱮᱡ ᱮᱱᱟ, ᱤᱱᱟᱹ ᱛᱮ ᱩᱨᱩᱢ ᱫᱟᱲᱮᱭᱟᱜᱼᱟ᱾ ᱩᱨᱩᱢ ᱫᱟᱲᱮᱭᱟᱜᱼᱟ᱾ ᱟᱨ ᱟᱜᱮᱢ ᱯᱟᱲᱦᱟᱣ ᱞᱮᱠᱷᱟᱱ ᱵᱚᱦᱩᱛ ᱟᱪᱪᱷᱟ ᱪᱤᱡᱽ᱾ ᱟᱜᱮ ᱢᱟᱢ ᱪᱟᱞᱟᱜ ᱠᱷᱟᱡ ᱠᱳᱣᱟᱞᱤᱴᱤᱢ ᱧᱮᱞᱟ, ᱪᱮᱫ ᱞᱮᱠᱟ ᱵᱟᱝ ᱦᱩᱭᱩᱜᱼᱟ, ᱛᱚᱵᱮ ᱛᱚ ᱫᱤᱥᱚᱢ ᱨᱮᱭᱟᱜ ᱢᱮᱫ ᱢᱟᱨᱥᱟᱞ ᱫᱚᱢ ᱧᱮᱞᱟ᱾ ᱦᱳᱭ, ᱦᱳᱭ, ᱦᱳᱭ᱾ ᱟᱨ ᱡᱩᱫᱤᱢ ᱯᱟᱲᱦᱟᱣᱱᱟ, ᱦᱟᱱᱮ ᱵᱚᱛᱚᱞ ᱯᱟᱹᱣᱨᱟᱹ ᱨᱮᱢ ᱪᱟᱞᱟᱣ ᱮᱱᱟ, ᱟᱫᱚ ᱢᱮᱫ ᱢᱟᱨᱥᱟᱞ ᱫᱚ ᱚᱠᱟ ᱠᱷᱚᱡ ᱦᱩᱭᱩᱜᱼᱟ? ᱱᱚᱝᱠᱟ ᱦᱚᱸ ᱦᱩᱭᱩᱜ ᱠᱟᱱᱟ ᱱᱚᱣᱟ ᱡᱩᱜᱽ ᱨᱮ᱾ ᱟᱪᱪᱷᱟ, ᱡᱩᱫᱤ ᱱᱚᱝᱠᱟ ᱵᱟᱵᱚᱱ ᱯᱟᱲᱦᱟᱜ ᱠᱟᱱᱟ ᱟᱨ ᱠᱟᱹᱴᱤᱡ ᱩᱢᱮᱨ ᱠᱷᱚᱱ ᱜᱮ ᱦᱟᱺᱰᱤ ᱯᱟᱹᱣᱨᱟᱹ ᱧᱩ ᱠᱚ ᱮᱦᱚᱵ ᱮᱫᱟ, ᱛᱚ ᱪᱮᱫ ᱱᱩᱠᱥᱟᱱ ᱦᱩᱭ ᱫᱟᱲᱮᱭᱟᱜᱼᱟ ᱟᱵᱚᱣᱟᱜ ᱥᱚᱢᱟᱡᱽ ᱨᱮ ᱞᱟᱦᱟ ᱥᱮᱫ? ᱟᱵᱚᱣᱟᱜ ᱱᱩᱠᱥᱟᱱ ᱵᱚᱦᱩᱛ ᱛᱟᱨᱟ ᱠᱚ ᱦᱩᱭᱩᱜᱼᱟ᱾ ᱪᱤᱠᱟᱹᱛᱮ? ᱢᱟᱱᱮ ᱞᱮ ᱠᱟᱹᱴᱤᱡ ᱠᱷᱚᱱ ᱩᱱᱤ ᱧᱩ ᱠᱮᱫᱟ, ᱩᱱᱤ ᱛᱚ ᱢᱟᱱ ᱞᱮ ᱠᱤ ᱱᱚᱝᱠᱟ ᱥᱚᱢᱚᱭ ᱦᱮᱱᱟᱜᱼᱟ, ᱵᱟᱭ ᱯᱟᱲᱦᱟᱜ ᱠᱟᱱᱟ ᱩᱱᱤ ᱜᱤᱫᱽᱨᱟᱹ, ᱢᱤᱫᱴᱮᱡ ᱵᱟᱫᱢᱟᱥ ᱜᱤᱫᱽᱨᱟᱹ ᱦᱮᱱᱟᱭᱟ᱾ ᱦᱮᱸ, 11ᱴᱤ ᱜᱤᱫᱽᱨᱟᱹ ᱨᱮ ᱢᱤᱫᱴᱮᱡ ᱵᱟᱫᱢᱟᱥ ᱩᱰᱩᱝ ᱮᱱᱟ, 10ᱴᱤ ᱠᱚ ᱯᱟᱲᱦᱟᱜ ᱠᱟᱱᱟ᱾ ᱛᱚ ᱪᱚᱨᱟᱦᱟ ᱡᱟᱭᱜᱟ ᱨᱮ ᱛᱟᱦᱮᱱᱟ ᱩᱱᱤ ᱜᱤᱫᱽᱨᱟᱹ, ᱛᱚ ᱩᱱᱠᱩ 10 ᱜᱤᱫᱽᱨᱟᱹ ᱤᱫᱤ ᱠᱚᱣᱟ ᱵᱟᱫᱢᱟᱥ ᱛᱮ, ᱫᱤᱢᱟᱜᱽ ᱵᱟᱝ ᱛᱮ᱾ ᱩᱱᱤ ᱢᱟᱭ ᱯᱟᱲᱦᱟᱜ ᱠᱟᱱ ᱜᱮ, ᱟᱡ ᱢᱟ ᱵᱮᱜᱚᱨ ᱯᱟᱲᱦᱟᱣ ᱜᱮ, ᱪᱤᱠᱟᱛᱮ ᱤᱫᱤᱭᱮᱫ ᱠᱚᱣᱟ ᱚᱱᱟ? ᱪᱮᱫ ᱞᱮᱠᱟᱛᱮ ᱤᱫᱤᱭᱮᱫ ᱠᱚᱣᱟ? ᱡᱩᱫᱤ ᱦᱟᱺᱰᱤ ᱦᱮᱱᱟᱜᱼᱟ ᱥᱮ ᱠᱚᱭ ᱛᱟᱥ ᱮ ᱠᱷᱮᱞ ᱠᱟᱱᱟ, ᱮ, ᱦᱟᱺᱰᱤ ᱵᱟᱛᱟᱞ ᱢᱮ, ᱦᱤᱡᱩᱜ ᱢᱮᱥᱮ᱾ ᱟᱪᱪᱷᱟ᱾ ᱧᱩ ᱞᱮᱜᱟ ᱠᱮᱫᱟ᱾ ᱟᱫᱚ ᱩᱱᱤ ᱪᱮᱫ ᱠᱟᱱᱟ, ᱮᱭ ᱥᱟᱪᱟᱭᱟ, ᱩᱱᱟᱹᱜ ᱵᱟᱛᱟᱞ ᱵᱩᱡᱷᱟᱹᱜ ᱠᱟᱱᱟ, ᱮᱠᱫᱚᱢ ᱩᱱᱟᱹᱜ ᱯᱷᱨᱮᱥ ᱵᱩᱡᱷᱟᱹᱜ ᱠᱟᱱᱟ᱾ ᱩᱱᱤ ᱵᱟᱫ ᱤᱫᱤ ᱠᱮᱫᱮᱭᱟ, ᱟᱨᱦᱚᱸ ᱚᱱᱠᱟ ᱜᱮ ᱟᱹᱜᱩᱭᱮᱭᱟ᱾ ᱛᱚ ᱚᱱᱠᱟ ᱚᱱᱠᱟᱛᱮ ᱩᱱᱠᱩ ᱡᱟᱦᱟᱸᱭ 10ᱴᱤ ᱜᱤᱫᱽᱨᱟᱹ ᱠᱚ ᱛᱟᱦᱮᱸ ᱠᱟᱱᱟ, ᱩᱱᱠᱩ ᱦᱚᱸ ᱩᱱᱤᱭᱟᱜ ᱰᱟᱦᱟᱨ ᱛᱮᱜᱮ ᱠᱚ ᱪᱟᱞᱟᱣᱱᱟ᱾ ᱟᱫᱚ ᱥᱟᱱᱟᱢ ᱤᱫᱤ ᱠᱮᱫ ᱠᱚᱣᱟ ᱞᱤᱧ ᱥᱮ ᱵᱟᱝ? ᱦᱮᱸ, ᱥᱟᱨ᱾ ᱟᱫᱚ ᱤᱱᱟᱹ ᱰᱟᱦᱟᱨ ᱛᱮᱜᱮ ᱤᱫᱤ ᱠᱮᱫ ᱠᱚᱣᱟ᱾ ᱠᱚᱢᱡᱩᱨᱤ ᱦᱮᱱᱟᱜ ᱚᱠᱚᱭ ᱴᱷᱮᱱ ᱦᱮᱱᱟᱜ? ᱜᱚ ᱵᱟᱵᱟ ᱴᱷᱮᱱ ᱜᱮ᱾ ᱜᱚ ᱵᱟᱵᱟ ᱴᱷᱮᱱ ᱜᱮ ᱦᱮᱱᱟᱜ᱾ ᱴᱷᱤᱠ ᱜᱮᱭᱟ᱾ ᱩᱱᱠᱩ ᱜᱤᱫᱽᱨᱟᱹ ᱠᱚ ᱧᱮᱞ ᱠᱚᱛᱤᱧ ᱢᱮ, ᱤᱧᱨᱮᱱ ᱥᱠᱩᱞ ᱠᱚ ᱪᱟᱞᱟᱜ ᱠᱟᱱᱟ, ᱰᱟᱴᱟ ᱠᱚ᱾ ᱟᱫᱚ ᱵᱟᱢ ᱰᱟᱴᱟ ᱞᱮᱠᱷᱟᱡ ᱜᱤᱫᱽᱨᱟᱹᱭ ᱪᱟᱞᱟᱜ ᱛᱟᱢᱟ? ᱟᱞᱚᱢ ᱫᱩᱞᱟᱹᱲᱮᱭᱟ᱾ ᱫᱩᱞᱟᱹᱲᱮᱢ ᱛᱟᱠᱤ ᱛᱤᱱᱟᱹᱜ ᱫᱷᱟᱹᱨᱤᱡ ᱮᱢ ᱫᱟᱲᱮᱭᱟᱜᱼᱟ ᱤᱱᱟᱹᱜ ᱜᱮ᱾ ᱠᱟᱹᱢᱤ ᱦᱚᱸ ᱵᱟᱛᱞᱟᱣᱟᱭ ᱢᱮ᱾ ᱱᱤᱛᱚᱜ ᱦᱟᱱᱟ ᱱᱚᱰᱮ ᱠᱚ ᱯᱟᱲᱦᱟᱣ ᱮᱱᱟ ᱥᱮ, ᱦᱟᱱᱠᱩ ᱪᱟᱞᱟᱣ ᱮᱱᱟ ᱠᱚ ᱢᱟᱛᱠᱚᱢ ᱵᱩᱴᱟᱹ᱾ ᱦᱤᱡᱩᱜ ᱠᱚ᱾ ᱩᱢ ᱯᱟᱭᱨᱟ ᱠᱚ ᱫᱟᱠᱟ ᱠᱚ ᱡᱚᱢᱟ᱾ ᱟᱪᱪᱷᱟ, ᱢᱤᱫᱴᱮᱱ ᱵᱚᱱ ᱜᱟᱞᱢᱟᱨᱟᱣ ᱵᱚᱱ ᱦᱤᱲᱤᱧ ᱠᱮᱜᱼᱟ᱾ ᱟᱪᱪᱷᱟ, ᱚᱠᱟ ᱚᱠᱟ ᱡᱟᱭᱜᱟ ᱨᱮ ᱟᱯᱮ ᱟᱢ ᱥᱤᱵᱩ ᱥᱚᱨᱮᱱ ᱥᱟᱞᱟᱜ ᱮᱢ ᱫᱟᱬᱟ ᱞᱮᱫᱟ? ᱚᱠᱟ ᱚᱠᱟ ᱡᱟᱭᱜᱟ? ᱜᱩᱨᱩᱡᱤ ᱥᱟᱶᱛᱮ? ᱦᱳᱭ᱾ ᱢᱟᱱᱮ ᱜᱩᱨᱩᱡᱤ ᱫᱚ ᱧᱮᱞ ᱢᱮ, ᱟᱭᱢᱟ ᱦᱟᱸᱜ ᱡᱟᱭᱜᱟ ᱤᱫᱤ ᱠᱟᱫᱤᱧᱟ, ᱫᱟᱬᱟ ᱟᱠᱟᱫ ᱞᱮ᱾ ᱩᱱᱤ ᱫᱚ ᱵᱟᱭ ᱤᱫᱤ ᱢᱮᱭᱟ, ᱟᱱᱫᱳᱞᱚᱱ ᱥᱚᱢᱚᱭ ᱨᱮ ᱨᱟᱹᱥᱠᱟᱹ ᱛᱮᱢ ᱪᱟᱞᱟᱜ ᱛᱟᱦᱮᱱᱟ᱾ ᱦᱳᱭ, ᱩᱱᱤ ᱨᱤᱭᱟᱹᱣ ᱠᱮᱜᱼᱟ ᱛᱚ ᱟᱢ ᱩᱱᱤ ᱥᱟᱶᱛᱮᱢ ᱪᱟᱞᱟᱣ ᱮᱱᱟ᱾ ᱦᱮᱸ, ᱢᱟᱱᱮ ᱤᱫᱤ ᱜᱮ ᱦᱩᱭᱱᱟ᱾ ᱨᱟᱹᱥᱠᱟᱹ ᱛᱮ᱾ ᱦᱳᱭ᱾ ᱡᱮᱭᱥᱮ ᱠᱚ ᱦᱮᱡ ᱮᱱᱟ ᱠᱚ ᱯᱚᱪᱷᱤᱢᱤ ᱴᱩᱱᱰᱤ, ᱜᱚᱴᱟ ᱨᱮᱱ ᱠᱚ ᱡᱟᱢᱟ ᱴᱟᱢᱟᱠ ᱠᱚ ᱨᱩᱭᱟ, ᱦᱮᱡ ᱮᱱᱟ ᱠᱚ ᱭᱟ᱾ ᱟᱫᱚ ᱜᱤᱫᱽᱨᱟᱹ ᱫᱚᱢ ᱨᱟᱹᱥᱠᱟᱹᱭᱮᱱᱟ᱾ ᱦᱳᱭ᱾ ᱴᱮᱸᱜᱟ ᱠᱟᱹᱯᱤ ᱠᱚ, ᱟᱜ ᱠᱚ, ᱥᱟᱨ ᱠᱚ, ᱴᱟᱢᱟᱠ ᱠᱚ᱾ ᱦᱮᱸ, ᱫᱮᱞᱟ ᱵᱚᱱ᱾ ᱟᱫᱚᱢ ᱯᱟᱸᱡᱟ ᱠᱮᱫᱮ ᱜᱮ᱾ ᱟᱫᱚ ᱨᱮᱸᱜᱮᱡ ᱛᱮᱛᱟᱝ ᱫᱚ ᱦᱤᱲᱤᱧ ᱢᱮ, ᱟᱫᱚ ᱨᱟᱹᱥᱠᱟᱹ ᱜᱮ ᱪᱟᱞᱟᱣ᱾ ᱟᱫᱚ ᱚᱠᱟ ᱚᱠᱟ ᱡᱟᱭᱜᱟ ᱨᱮ ᱮᱱᱦᱚᱸᱢ ᱪᱟᱞᱟᱣ? ᱟᱞᱮ ᱞᱮ ᱪᱟᱞᱟᱜ ᱮᱦᱚᱵ ᱠᱟᱜ ᱞᱮ ᱱᱚᱛᱮ, ᱡᱮᱭᱥᱮ ᱠᱤ ᱱᱚᱜᱼᱚᱭ ᱱᱚᱰᱮ ᱪᱮᱫ ᱢᱮᱱᱟᱜᱼᱟ, ᱯᱩᱠᱷᱨᱤᱭᱟ ᱟᱥᱨᱚᱢ, ᱟᱪᱪᱷᱟ᱾ ᱚᱸᱰᱮ ᱛᱟᱦᱮᱸ ᱠᱟᱱ ᱛᱟᱭᱟ᱾ ᱦᱮᱸ᱾ ᱜᱚᱴᱟ ᱢᱟᱹᱱᱤᱭᱟᱹᱰᱤ, ᱯᱚᱪᱷᱤᱢᱤ ᱴᱩᱱᱰᱤ᱾ ᱦᱮᱸ᱾ ᱚᱱᱟ ᱠᱚᱨᱮ ᱦᱟᱱᱮ ᱪᱮᱫ ᱠᱚ ᱢᱮᱱᱟ, ᱵᱩᱨᱩ ᱟᱪᱟᱨ ᱠᱚ ᱪᱟᱥᱮᱫ ᱫᱟ ᱢᱩᱸᱰᱟᱹ᱾ ᱜᱚᱴᱟ ᱚᱱᱟ ᱠᱚᱨᱮ ᱟᱯᱮ ᱥᱮᱫ ᱚᱱᱟ ᱪᱮᱫ ᱠᱚ ᱢᱮᱱᱟ, ᱵᱤᱥᱣᱟᱹᱰᱤ, ᱚᱱᱟ ᱞᱟᱹᱲᱦᱟᱹᱭ, ᱪᱤᱨᱩᱰᱤ ᱥᱮᱫ, ᱦᱟᱱᱛᱮ ᱜᱟᱸᱰᱮ ᱠᱚ ᱥᱮᱫ ᱜᱚᱴᱟ ᱦᱟᱱᱛᱮ᱾ ᱟᱫᱚ ᱚᱠᱚᱭ ᱚᱱᱛᱮ ᱩᱱᱟᱹᱜ ᱫᱤᱱ ᱨᱮ ᱫᱤᱥᱟᱹ ᱠᱚᱣᱟ, ᱚᱱᱟ ᱠᱟᱹᱴᱤᱡ ᱡᱚᱠᱷᱟᱡ ᱨᱤᱧ ᱫᱟᱬᱟ ᱟᱠᱟᱫ᱾ ᱩᱱᱤ ᱥᱚᱢᱚᱭ ᱨᱮ᱾ ᱛᱚ ᱟᱹᱰᱤ ᱟᱭᱢᱟ ᱡᱟᱭᱜᱟ ᱨᱮᱯᱮ ᱫᱟᱬᱟ ᱞᱮᱫᱟ? ᱫᱟᱬᱟ ᱫᱚ ᱟᱹᱰᱤ ᱡᱟᱭᱜᱟ ᱨᱮ᱾ ᱟᱹᱰᱤ ᱥᱟᱺᱜᱤᱧ ᱜᱚᱴᱟ ᱜᱤᱨᱤᱰᱤ᱾ ᱡᱩᱞᱩᱥ᱾ ᱟᱫᱚ ᱟᱪᱪᱷᱟ ᱜᱚᱲᱚᱢᱵᱟ, ᱩᱱ ᱡᱚᱠᱷᱚᱡ ᱩᱱᱠᱩ ᱫᱤᱠᱩ ᱠᱚᱠᱚ ᱛᱟᱦᱮᱸ ᱠᱟᱱᱟ, ᱫᱚᱢᱮ ᱢᱟᱦᱟᱡᱚᱱ ᱠᱚᱠᱚ ᱛᱟᱦᱮᱸ ᱠᱟᱱᱟ, ᱛᱚ ᱩᱱᱤ ᱨᱤᱭᱟᱹᱣᱮᱫ ᱛᱟᱦᱮᱱᱟ ᱞᱟᱹᱲᱦᱟᱹᱭ ᱞᱟᱹᱜᱤᱫ, ᱵᱩᱡᱷᱟᱹᱣ ᱠᱟᱯᱮ, ᱛᱚ ᱵᱟᱯᱮ ᱵᱚᱛᱚᱨᱚᱜ ᱠᱟᱱ ᱛᱟᱦᱮᱸᱫ? ᱱᱮᱛᱟᱨ ᱢᱟ ᱱᱟᱥᱮᱭᱟᱜ ᱛᱮᱜᱮ ᱠᱚ ᱵᱚᱛᱚᱨᱚᱜ᱾ ᱪᱮᱫ ᱵᱚᱛᱚᱨᱚᱜᱼᱟ? ᱟᱫᱚ ᱩᱱᱟᱹᱜ ᱜᱮ ᱦᱚᱲ, ᱟᱨ ᱴᱟᱢᱟᱠ ᱨᱩ ᱛᱮ ᱥᱟᱱᱟᱢ ᱠᱚ ᱵᱚᱞᱚᱜ ᱠᱟᱱ ᱛᱟᱦᱮᱸᱫ ᱫᱤᱠᱩ ᱯᱩᱥᱤ᱾ ᱟᱭ ᱜᱩᱞᱟᱹ ᱨᱮ ᱢᱟᱹᱡᱷᱤ ᱟᱫᱮ᱾ ᱟᱪᱪᱷᱟ, ᱟᱪᱪᱷᱟ, ᱚᱱᱠᱟ ᱠᱚ ᱢᱮᱱᱮᱫ ᱛᱟᱦᱮᱸᱫ᱾ ᱛᱚᱵᱮ? ᱛᱚ ᱥᱚᱵ ᱚᱲᱟᱜ ᱠᱚ ᱵᱚᱞᱚ ᱦᱚᱪᱚᱣᱟᱜ ᱠᱟᱱ ᱛᱟᱦᱮᱸᱫ? ᱮᱠ ᱥᱟᱱᱟᱢ᱾